ᱦᱮᱸ, ᱡᱚᱦᱟᱨ ᱜᱮ, ᱤᱧ ᱫᱮᱵᱫᱟᱥ ᱥᱚᱨᱮᱱ, ᱫᱟ ᱦᱩᱞ ᱱᱤᱭᱩᱡᱽ ᱠᱷᱚᱱᱤᱧ ᱢᱮᱱᱫᱟ᱾ ᱠᱚᱢᱚᱞ ᱢᱩᱨᱢᱩ ᱛᱚ? ᱦᱮᱸ, ᱦᱮᱸ, ᱠᱚᱢᱚᱞ ᱢᱩᱨᱢᱩ᱾ ᱯᱟᱹᱠᱩᱲ KKM college. KKM college, ᱦᱮᱸ᱾ ᱟᱪᱪᱷᱟ᱾ ᱪᱮᱫ ᱪᱮᱠᱟᱣ ᱠᱟᱱᱟ ᱚᱸᱰᱮᱱᱟᱜ ᱠᱷᱚᱵᱽᱨᱟ ᱠᱷᱚᱵᱚᱨ ᱧᱮᱞᱚᱜ ᱠᱟᱱᱟ ᱡᱮ ᱫᱟᱞ ᱛᱟᱯᱟᱢ ᱦᱩᱭ ᱠᱟᱱᱟ ᱟᱭᱢᱟ, ᱪᱮᱫ ᱦᱚᱛᱮᱡ ᱛᱮ ᱱᱚᱝᱠᱟᱱᱟᱜ ᱜᱷᱚᱴᱚᱱᱟ ᱫᱚ ᱜᱷᱚᱴᱟᱣ ᱮᱱᱟ? ᱟᱢᱟᱜ ᱴᱷᱟᱹᱭ ᱫᱚ ᱚᱠᱟᱢ ᱞᱟᱹᱭ ᱠᱮᱜᱼᱟ? ᱤᱧ ᱫᱚ ᱫᱤ ᱦᱩᱞ ᱱᱤᱭᱩᱡᱽ ᱠᱷᱚᱱᱟᱜ ᱨᱤᱯᱳᱨᱴᱟᱨ ᱠᱟᱹᱱᱟᱹᱧ, ᱫᱩᱨᱜᱟᱹᱯᱩᱨ ᱠᱷᱚᱱᱟᱜ ᱤᱧ ᱞᱟᱹᱭᱫᱟ᱾ ᱟᱪᱪᱷᱟ, ᱟᱪᱪᱷᱟ, ᱟᱪᱪᱷᱟ᱾ ᱯᱚᱥᱪᱤᱢ ᱵᱟᱝᱞᱟ ᱯᱚᱱᱚᱛ᱾ ᱟᱪᱪᱷᱟ, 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 ᱴᱷᱤᱠ, ᱴᱷᱤᱠ᱾ ᱜᱷᱚᱴᱱᱟ ᱫᱚ ᱱᱚᱝᱠᱟᱛᱮ ᱜᱷᱚᱴᱟᱣ ᱮᱱᱟ, ᱦᱮᱸ, KKM college ᱱᱚᱣᱟ ᱦᱳᱥᱴᱮᱞ ᱪᱷᱟᱴᱠᱟ ᱨᱮ᱾ ᱦᱮᱸ, ᱟᱫᱚ ᱪᱟᱞᱟᱣᱮᱱ ᱧᱤᱫᱟᱹ, ᱢᱮᱛᱟᱜ ᱢᱮ ᱦᱚᱞᱟ ᱧᱤᱫᱟᱹ, 10:30 ᱵᱟᱡᱮ ᱜᱟᱱ ᱧᱤᱫᱟᱹ, ᱢᱤᱫᱴᱮᱱ ᱛᱷᱟᱱᱟ ᱨᱮ ᱠᱷᱚᱱ SI ᱟᱨ ᱩᱱᱤ ᱨᱮᱱ ᱰᱨᱟᱭᱵᱷᱟᱨ ᱵᱟᱨ ᱦᱚᱲ ᱠᱤᱱ ᱦᱮᱡ ᱮᱱᱟ᱾ ᱦᱮᱡ ᱱᱟᱠᱤᱱ, ᱟᱫᱚ ᱦᱳᱥᱴᱮᱞ ᱠᱮᱢᱯᱟᱥ ᱨᱮᱫᱚ ᱜᱚᱴᱟ ᱜᱮ ᱵᱟᱣᱩᱱᱰᱟᱨᱤ ᱮᱥᱮᱫ ᱜᱮᱭᱟ, ᱥᱮ ᱜᱮᱴ ᱠᱚ ᱢᱮᱱᱟᱜᱼᱟ ᱟᱹᱱᱤᱡ᱾ ᱟᱫᱚ ᱚᱸᱰᱮ ᱫᱚ ᱚᱱᱠᱟᱱ ᱟᱹᱣᱲᱤ ᱥᱮ ᱟᱜᱽᱭᱟᱱ, ᱵᱮᱵᱟᱲᱟᱭ ᱦᱚᱲ ᱫᱚ ᱵᱟᱞᱮ ᱵᱚᱞᱚ ᱦᱚᱪᱚ ᱠᱚᱣᱟ᱾ ᱵᱟᱨᱭᱟ ᱠᱤᱱ ᱵᱚᱞᱚᱭᱮᱱᱟ, SI ᱠᱟᱱᱟᱭ, ᱛᱮᱧ ᱩᱱᱤᱭᱟᱜ ᱵᱮᱧᱪ ᱨᱮ ᱧᱮᱞᱚᱜᱚᱜ ᱠᱟᱱᱟ, ᱟᱨ ᱢᱤᱫᱴᱮᱱ ᱰᱨᱟᱭᱵᱷᱟᱨ ᱠᱟᱱᱟᱭ᱾ ᱦᱮᱡ ᱱᱟᱠᱤᱱ, ᱛᱚᱵᱮ ᱠᱤᱱ ᱢᱮᱱᱫᱟ, ᱦᱮᱡ ᱱᱟᱠᱤᱱ, ᱚᱠᱚᱭᱟᱜ ᱪᱚ ᱢᱤᱫᱴᱮᱱ ᱟᱜᱽᱭᱟᱛ ᱦᱚᱲᱟᱜ ᱞᱳᱠᱮᱥᱚᱱ ᱠᱤᱱ ᱴᱨᱮᱠ ᱠᱟᱜ ᱛᱟᱦᱮᱱᱟ᱾ ᱵᱚᱞᱮ ᱵᱟᱝᱢᱟ ᱩᱱᱤᱭᱟᱜ ᱫᱚ ᱚᱯᱚᱦᱚᱨᱚᱱ ᱦᱩᱭ ᱠᱟᱱ ᱛᱟᱭᱟ, ᱠᱤᱰᱱᱮᱯᱤᱝ ᱦᱩᱭ ᱠᱟᱱ ᱛᱟᱭᱟ᱾ ᱛᱚᱵᱮ ᱠᱤᱱ ᱴᱨᱮᱠ ᱠᱟᱫᱟ᱾ ᱛᱚᱵᱮ ᱠᱤᱱ ᱦᱮᱡ ᱮᱱᱟ, ᱛᱚᱵᱮ ᱟᱛᱨᱟ ᱚᱱᱟ ᱟᱞᱮᱭᱟᱜ ᱵᱤᱪ ᱜᱨᱟᱣᱩᱱᱰ ᱨᱮ, ᱢᱮᱛᱟᱜ ᱢᱮ ᱛᱟᱞᱟ ᱴᱟᱺᱰᱤ ᱦᱟᱹᱵᱤᱡ ᱚᱱᱟ ᱞᱳᱠᱮᱥᱚᱱ ᱴᱨᱮᱠ ᱦᱮᱡ ᱮᱱᱟ᱾ ᱚᱸᱰᱮ ᱠᱷᱚᱱ ᱫᱚ ᱥᱩᱭᱤᱪ ᱚᱯᱷ ᱠᱚ ᱞᱟᱹᱭ ᱠᱤᱱ ᱠᱟᱱᱟ᱾ ᱦᱮᱡ ᱱᱟᱠᱤᱱ, ᱛᱚᱵᱮ ᱚᱱᱟ ᱵᱚᱜᱚᱞ ᱨᱮ ᱢᱤᱫᱴᱮᱱ ᱟᱞᱮ ᱟᱵᱚ ᱦᱳᱥᱴᱮᱞ ᱨᱮᱱ ᱜᱤᱫᱽᱨᱟᱹ ᱜᱮ ᱢᱤᱫᱴᱮᱱ ᱦᱚᱭᱚᱝ ᱦᱚᱭᱚᱝ ᱧᱤᱫᱟᱹ ᱜᱟᱞᱢᱟᱨᱟᱜ ᱠᱟᱱ ᱛᱟᱦᱮᱱᱟ ᱯᱷᱳᱱ ᱛᱮ᱾ ᱛᱚᱵᱮ ᱦᱮᱡ ᱱᱟᱠᱤᱱ, ᱦᱮᱡ ᱠᱟᱛᱮ ᱫᱚ ᱠᱤᱱ ᱧᱮᱞ ᱧᱟᱢ ᱠᱮᱫᱮᱭᱟ, "ᱮ ᱞᱚᱲᱠᱟ ᱤᱫᱷᱟᱨ ᱟᱣ", ᱛᱷᱚᱲᱟ ᱚᱱᱟ ᱵᱟᱹᱲᱤᱡ ᱵᱷᱟᱥᱟ ᱧᱚᱜ ᱛᱮᱠᱤᱱ ᱢᱮᱛᱟᱣ ᱫᱮᱭᱟ᱾ ᱟᱫᱚ ᱪᱮᱫ ᱵᱮᱴᱤ ᱪᱮᱫ ᱠᱭᱟ ᱠᱟᱨ ᱨᱟᱦᱟ, ᱭᱟᱦᱤ ᱯᱟᱲᱷᱟᱭ ᱠᱟᱨ ᱨᱟᱦᱮ ᱦᱳ ᱛᱩᱢ ᱭᱟᱦᱟᱸ ᱯᱮ? ᱪᱮᱫ ᱠᱚᱪᱚ ᱚᱱᱠᱟ ᱵᱚᱞᱮ ᱮᱠᱫᱚᱢ ᱟᱹᱰᱤ ᱨᱟᱯᱷ ᱢᱟᱪᱷᱟ ᱵᱷᱟᱥᱟ ᱠᱤᱱ ᱢᱮᱛᱟᱣ ᱫᱮᱭᱟ᱾ ᱛᱚ ᱠᱭᱟ ᱦᱩᱣᱟ ᱥᱟᱨ? ᱛᱚ ᱮᱱᱠᱷᱟᱡ ᱠᱚᱞᱟᱨ ᱠᱤᱱ ᱥᱟᱵ ᱠᱮᱫᱟ, ᱢᱳᱵᱟᱭᱤᱞ ᱫᱳ ᱛᱩᱢᱦᱟᱨᱟ, ᱢᱳᱵᱟᱭᱤᱞ ᱠᱤᱱ ᱫᱮᱡᱮ ᱠᱟᱱᱟ᱾ ᱛᱚ ᱠᱟᱦᱮ ᱫᱮᱝᱜᱮ ᱢᱮᱨᱟ ᱢᱳᱵᱟᱭᱤᱞ? ᱢᱳᱵᱟᱭᱤᱞ ᱨᱮᱡ ᱨᱮᱡ ᱛᱮ ᱱᱳᱠ ᱡᱷᱳᱠ ᱦᱩᱭᱱᱟ᱾ ᱤᱱᱠᱟ ᱠᱟᱨᱛᱮ ᱠᱟᱨᱛᱮ ᱦᱚᱦᱚ ᱠᱮᱫ ᱠᱷᱟᱡ ᱫᱚ ᱛᱟᱭᱚᱢ ᱛᱮ ᱦᱳᱥᱴᱮᱞ ᱨᱮᱱ ᱠᱚᱲᱟ ᱫᱚ ᱮᱸᱰᱮ ᱜᱮ ᱜᱨᱟᱣᱩᱱᱰ ᱵᱷᱤᱛᱤᱨ ᱨᱮᱫᱚ ᱡᱟᱨᱣᱟᱭᱮᱱᱟᱞᱮ᱾ ᱠᱭᱟ ᱦᱩᱣᱟ? ᱡᱟᱨᱣᱟᱭᱮᱱ ᱠᱷᱟᱡ ᱞᱮ ᱡᱟᱵ ᱠᱤ आप किसी का भी नंबर ट्रैक किए हैं तो कम से कम यहाँ पे हम लोग का छात्र नायक है, छात्र नेता है, इन लोग से संपर्क करते। ᱵᱚᱞᱮ ᱡᱟᱦᱟᱸ ᱢᱟᱱᱞᱮᱢ ᱦᱮᱡ ᱮᱱᱟ ᱱᱚᱰᱮ ᱟᱞᱮ ᱴᱷᱮᱱ ᱵᱤᱱᱟᱹ ᱵᱟᱲᱟᱭ ᱛᱮ, ᱵᱤᱱᱟᱹ ᱤᱱᱯᱷᱚᱨᱢᱮᱥᱚᱱ ᱮᱢ ᱛᱮ ᱰᱟᱭᱨᱮᱠᱴ ᱡᱮ ᱱᱚᱝᱠᱟᱱᱟᱜ ᱮᱢ ᱪᱤᱠᱟᱹᱭᱟ, ᱚᱱᱟ ᱫᱚ ᱜᱟᱞᱟᱛ ᱜᱮᱭᱟ ᱛᱚ᱾ ᱚᱱᱠᱟ ᱞᱮᱠᱟᱛᱮ ᱱᱳᱠ ᱡᱷᱳᱠ ᱦᱩᱭᱮᱱ ᱠᱷᱟᱡ ᱦᱟᱞᱠᱟ ᱦᱟᱛᱟᱯᱟᱭ ᱦᱩᱭᱱᱟ, ᱫᱟᱞ ᱛᱟᱯᱟᱢ ᱦᱟᱞᱠᱟ ᱯᱷᱟᱞᱠᱟ ᱦᱩᱭᱱᱟ᱾ ᱛᱚᱵᱮ ᱠᱤᱱ ᱪᱟᱞᱟᱣ ᱮᱱᱟ ᱠᱤᱱ ᱩᱱᱠᱤᱱ᱾ ᱪᱟᱞᱟᱣ ᱱᱟᱠᱤᱱ, ᱪᱟᱞᱟᱣ ᱵᱟᱲᱟᱭᱮᱱ ᱠᱷᱟᱡ ᱫᱚᱠᱤᱱ ᱛᱚᱵᱮ ᱡᱚᱢ ᱵᱟᱲᱟ ᱠᱟᱛᱮ ᱴᱷᱤᱠ ᱞᱮ ᱡᱤᱨᱟᱹᱣ ᱮᱱᱟ ᱧᱤᱫᱟᱹ᱾ ᱡᱤᱨᱟᱹᱣ ᱵᱟᱲᱟᱭᱮᱱ ᱠᱷᱟᱡ ᱞᱮ ᱴᱷᱤᱠ 12:30 ᱵᱟᱡᱮ ᱵᱟᱫ ᱩᱱᱠᱩ ᱫᱚ ᱮᱠᱟᱞᱛᱮ ᱦᱟᱱᱛᱮ ᱱᱟᱛᱮ ᱠᱷᱚᱱ ᱠᱚ ᱡᱟᱹᱯᱩᱫ ᱠᱮᱫ ᱞᱮᱭᱟ, ᱜᱟᱹᱰᱤ ᱠᱚᱫᱚ ᱵᱟᱠᱚ ᱟᱹᱜᱩ ᱞᱮᱫᱟ, ᱥᱟᱭᱤᱰ ᱨᱮ ᱚᱠᱟ ᱨᱮᱪᱚ ᱠᱚ ᱞᱟᱜᱟᱣ ᱦᱚᱴᱚ ᱞᱮᱭᱟ᱾ ᱦᱮᱡ ᱱᱟᱠᱚ ᱠᱚᱢ ᱥᱮ ᱠᱚᱢ 100-150 ᱩᱱᱠᱩ ᱯᱷᱳᱨᱥ ᱠᱚ ᱦᱮᱡ ᱮᱱᱟ᱾ ᱟᱨ ᱥᱤᱫᱷᱟᱹ ᱩᱱᱠᱩ ᱫᱚᱠᱚ ᱦᱮᱡ ᱮᱱᱟ ᱟᱨ ᱦᱟᱢᱞᱟ ᱠᱚ ᱞᱟᱜᱟᱣ ᱮᱱᱟ᱾ ᱚᱠᱚᱭ ᱫᱚᱠᱚ ᱜᱤᱛᱤᱡ ᱠᱟᱱ ᱛᱟᱦᱮᱸ, ᱥᱟᱹᱨᱫᱤ ᱧᱤᱫᱟᱹ ᱛᱮ 12:30 ᱵᱟᱡᱮ ᱧᱤᱫᱟᱹ ᱛᱚ ᱡᱟᱹᱯᱤᱫ ᱚᱠᱛᱚ ᱠᱟᱱᱟ ᱛᱚ᱾ ᱥᱟᱹᱨᱫᱤ ᱡᱟᱹᱯᱩᱫ ᱨᱮ ᱩᱱᱠᱩ ᱫᱚᱠᱚ ᱦᱮᱡ ᱮᱱᱟ ᱟᱨ ᱮᱠᱟᱞ ᱛᱮ ᱢᱤᱫ ᱵᱟᱨ ᱦᱚᱲ ᱛᱮ, ᱢᱤᱫ ᱦᱚᱲ ᱥᱟᱵ, ᱯᱮ ᱦᱚᱲ ᱛᱮ ᱥᱟᱵ, ᱚᱱᱠᱟ ᱵᱚᱞᱮ ᱩᱱᱠᱩ ᱜᱮ ᱥᱚᱝᱠᱷᱟ ᱰᱷᱮᱨ ᱮᱱ ᱛᱟᱠᱚᱣᱟ, ᱚᱱᱠᱟ ᱠᱚ ᱦᱮᱡ ᱮᱱᱟ ᱵᱚᱞᱮ ᱮᱠᱟᱞ ᱛᱮ ᱡᱟᱦᱟᱱᱟᱜ ᱟᱞᱮ ᱦᱚᱸ ᱚᱯᱥᱚᱨ ᱥᱮ ᱩᱠᱩ ᱨᱮᱱᱟᱜ ᱡᱟᱦᱟᱱ ᱤᱭᱟᱹ ᱜᱮ ᱵᱟᱞᱮ ᱧᱟᱢ ᱮᱫᱟ, ᱮᱠᱫᱚᱢ ᱡᱟᱱᱞᱮᱣᱟ ᱦᱟᱢᱞᱟ ᱠᱚ ᱞᱟᱜᱟᱣ ᱮᱱᱟ᱾ ᱛᱚᱵᱮ ᱫᱟᱞ ᱦᱚᱸ ᱚᱱᱠᱟ ᱫᱟᱞ ᱵᱚᱞᱮ ᱮᱠᱟᱞ ᱛᱮ ᱡᱟᱦᱟᱸ ᱴᱷᱮᱡ ᱜᱮᱢ ᱫᱟᱞᱚᱜ ᱠᱟᱱ, ᱵᱚᱦᱚᱜ ᱠᱟᱱ, ᱦᱚᱲᱢᱚ ᱠᱟᱱ, ᱫᱟᱞ ᱵᱷᱩᱜᱟᱹᱜ, ᱫᱟᱞ ᱨᱟᱹᱯᱩᱫ ᱚᱱᱠᱟ ᱵᱚᱞᱮ᱾ ᱫᱟᱞ ᱵᱟᱲᱟ ᱠᱟᱛᱮ ᱠᱚᱢ ᱥᱮ ᱠᱚᱢ ᱟᱫᱷᱟ ᱜᱷᱚᱱᱴᱟ ᱜᱟᱱ ᱚᱱᱠᱟ ᱪᱟᱞᱟᱣ ᱮᱱᱟ᱾ ᱛᱚᱵᱮ ᱟᱭᱢᱟ ᱜᱤᱫᱽᱨᱟᱹ ᱫᱚᱠᱚ ᱫᱟᱞ ᱞᱟᱜᱼᱟ, ᱚᱱᱟ ᱢᱟᱱᱮ ᱫᱟᱹᱲ ᱠᱮᱫᱟ ᱠᱚ, ᱦᱳᱥᱴᱮᱞ ᱵᱟᱠᱚ ᱦᱮᱡ ᱨᱩᱣᱟᱹᱲ ᱞᱮᱱᱟ, ᱵᱟᱦᱨᱮ ᱨᱮᱜᱮ ᱠᱚ ᱜᱤᱛᱤᱡ ᱵᱟᱲᱟᱭᱮᱱᱟ᱾ ᱚᱱᱠᱟ ᱦᱩᱭᱱᱟ᱾ ᱞᱟᱥᱴ ᱨᱮ ᱢᱤᱫ ᱵᱟᱨ ᱞᱮ ᱡᱟᱨᱣᱟ ᱵᱟᱲᱟᱭᱮᱱᱟ, ᱡᱟᱨᱣᱟ ᱵᱟᱲᱟ ᱠᱟᱛᱮ ᱛᱤᱱᱟᱹᱜ ᱠᱚ ᱜᱟᱢᱵᱷᱤᱨ ᱦᱟᱞᱚᱛ ᱨᱮᱠᱚ ᱛᱟᱦᱮᱸ ᱠᱟᱱᱟ, ᱩᱱᱠᱩ ᱦᱚᱥᱯᱤᱴᱟᱞ ᱞᱮ ᱟᱹᱛᱠᱤᱨ ᱠᱮᱫ ᱠᱚᱣᱟ᱾ ᱦᱚᱥᱯᱤᱴᱟᱞ ᱟᱹᱛᱠᱤᱨ ᱠᱟᱛᱮ ᱛᱟᱭᱚᱢ ᱛᱮ ᱚᱱᱮ ᱦᱚᱞᱟ ᱫᱚᱞᱮ ᱨᱮᱞᱤ ᱵᱟᱲᱟ ᱠᱮᱜᱼᱟ᱾ ᱜᱷᱚᱴᱱᱟ ᱫᱚ ᱮᱠᱮᱱ ᱮᱱᱮ ᱤᱱᱟᱹᱜ ᱜᱮ, ᱡᱟᱦᱟᱱᱟᱜ ᱫᱚ ᱪᱮᱫ ᱦᱚᱸ ᱵᱟᱝ ᱦᱩᱭ ᱠᱟᱱᱟ ᱩᱱᱠᱩ ᱥᱟᱶᱛᱮ᱾ ᱛᱮᱦᱮᱧ ᱫᱚ ᱥᱳᱥᱟᱞ ᱢᱤᱰᱤᱭᱟ ᱨᱮ ᱩᱱᱟᱹᱜ ᱰᱷᱮᱨ ᱵᱚᱞᱮ ᱵᱟᱰᱟᱭᱚᱜ ᱠᱟᱱᱟ ᱥᱮ ᱧᱮᱞᱚᱜᱚᱜ ᱠᱟᱱᱟ ᱱᱤᱭᱩᱡᱽ ᱯᱮᱯᱟᱨ ᱠᱚᱨᱮ, ᱵᱚᱞᱮ ᱟᱭᱢᱟ ᱰᱷᱮᱨ ᱫᱷᱟᱨᱟ ᱠᱚ ᱞᱟᱜᱟᱣ ᱠᱟᱜ, ᱵᱚᱞᱮ ᱩᱞᱴᱟᱹ ᱯᱷᱩᱞᱴᱟᱹ, ᱡᱟᱦᱟᱸ ᱫᱚ ᱵᱚᱞᱮ ᱪᱮᱫ ᱞᱮᱠᱟᱢ ᱢᱮᱱ ᱠᱮᱭᱟ, ᱡᱮ ᱜᱷᱚᱴᱱᱟ ᱥᱛᱷᱚᱞ ᱨᱮᱠᱚ ᱦᱮᱡ ᱮᱱᱟ, ᱚᱱᱟ ᱨᱮ ᱟᱠᱚ ᱜᱮ ᱟᱨᱦᱚᱸ ᱠᱚ ᱮᱢ ᱠᱟᱜ ᱡᱮ ᱵᱚᱞᱮ ᱢᱩᱴᱵᱷᱮᱲ ᱦᱩᱭᱱᱟ, ᱯᱷᱤᱨ ᱥᱮ ᱦᱟᱢᱞᱟ ᱠᱟᱨ ᱫᱤᱭᱟ ᱪᱷᱟᱛᱨᱚ ᱱᱮ᱾ ᱩᱥᱢᱮ ᱛᱤᱱᱟᱹᱜ ᱪᱚ ᱛᱤᱱᱟᱹᱜ ᱪᱷᱚᱴᱤ ᱯᱩᱞᱤᱥ ᱠᱚᱨᱢᱤ ᱠᱚ ᱜᱷᱟᱭᱮᱞ ᱠᱟᱱᱟ ᱵᱚᱞᱮ, ᱡᱚᱵᱠᱤ ᱩᱱᱤ ᱮᱠᱮᱱ SI ᱢᱚᱛᱚ ᱥᱟᱶᱛᱮ ᱚᱱᱟ ᱮᱥᱠᱟᱨ ᱛᱮ ᱦᱮᱡ ᱞᱮᱱᱟ, ᱩᱱ ᱚᱠᱛᱚ ᱜᱮ ᱦᱩᱭ ᱞᱮᱱᱟ ᱱᱳᱠᱡᱷᱳᱠ, ᱵᱟᱠᱤ ᱢᱟ ᱚᱠᱚᱭ ᱥᱟᱶ ᱜᱮ ᱵᱟᱝ ᱦᱩᱭ ᱠᱟᱱᱟ᱾ ᱛᱚ ᱩᱱᱟᱹᱜ ᱰᱷᱮᱨ ᱟᱨᱳᱯ ᱠᱚ ᱞᱟᱜᱟᱣ ᱠᱟᱜᱼᱟ ᱵᱚᱞᱮ, ᱟᱭᱢᱟ ᱰᱷᱮᱨ ᱟᱨᱳᱯ᱾ ᱟᱨᱚ SI ᱟᱜ ᱫᱚ ᱪᱮᱫ ᱧᱩᱛᱩᱢ ᱛᱟᱦᱮᱸ ᱠᱟᱱ ᱪᱚ, ᱵᱟᱲᱟᱭ ᱧᱟᱢ ᱠᱟᱜ ᱫᱚᱯᱮ? ᱦᱮᱸ ᱦᱟᱸᱜ, ᱚᱱᱟ ᱤᱭᱟᱹ ᱨᱮ ᱧᱩᱛᱩᱢ ᱢᱮᱱᱟᱜ ᱛᱟᱭᱟ ᱱᱟᱦᱟᱜ, ᱵᱟᱹᱧ ᱫᱤᱥᱟᱹᱭᱮᱫ ᱠᱟᱱᱟ, ᱪᱮᱫ ᱞᱟᱹᱭ ᱟᱹᱢᱟᱹᱧ ᱱᱟᱦᱟᱜ᱾ ᱟᱪᱪᱷᱟ᱾ ᱟᱫᱚ ᱢᱟᱱᱮ ᱦᱚᱲ, ᱚᱠᱟᱨᱮᱱ ᱦᱚᱲ, ᱚᱠᱟᱨᱮᱱ ᱪᱤᱞᱤ ᱠᱟᱱᱟᱭ, ᱩᱱᱤ ᱠᱚ ᱴᱨᱮᱠ ᱠᱟᱫᱮᱭᱟ ᱟᱨ ᱟᱯᱮᱭᱟᱜ ᱦᱳᱥᱴᱮᱞ ᱨᱮ ᱦᱮᱡ ᱠᱟᱛᱮ ᱱᱚᱜᱼᱚ ᱱᱚᱝᱠᱟ ᱠᱚ ᱫᱟᱞ ᱛᱟᱯᱟᱢ ᱠᱮᱫ ᱯᱮᱭᱟ᱾ ᱫᱟᱞ ᱛᱟᱯᱟᱢ ᱥᱮ ᱠᱮᱫ ᱞᱮᱭᱟ᱾ ᱟᱨᱦᱚᱸ ᱡᱟᱦᱟᱱᱟᱜ ᱡᱟᱦᱟᱸ ᱞᱮᱠᱟ ᱠᱟᱱ ᱛᱟᱦᱮᱸᱫ ᱱᱤᱭᱟᱹ ᱢᱟᱲᱟᱝ ᱨᱮ? ᱵᱟᱝ, ᱵᱟᱝ᱾ ᱱᱚᱣᱟ ᱢᱟᱲᱟᱝ ᱨᱮᱫᱚ ᱢᱚᱦᱮᱥᱯᱩᱨ ᱯᱨᱚᱠᱷᱚᱸᱰ ᱨᱮᱱᱟᱜ ᱜᱟᱹᱭᱵᱟᱛᱷᱟᱱ ᱟᱛᱳ ᱨᱮ, ᱢᱤᱫᱴᱮᱱ ᱦᱚᱲ ᱟᱛᱳ ᱨᱮ ᱚᱱᱠᱟᱱᱟᱜ ᱜᱷᱚᱴᱱᱟ ᱜᱷᱚᱴᱟᱣ ᱠᱟᱱ ᱛᱟᱦᱮᱱᱟ, ᱢᱮᱛᱟᱜ ᱢᱮ ᱦᱚᱲ ᱦᱚᱯᱚᱱ ᱠᱚᱣᱟᱜ ᱡᱚᱢᱤ ᱡᱟᱭᱜᱟ ᱨᱮ᱾ ᱩᱱᱠᱩ ᱮᱱᱛᱮᱫ ᱢᱩᱥᱞᱟᱹ, ᱱᱩᱠᱩ ᱵᱟᱝᱞᱟᱫᱮᱥᱤ, ᱱᱩᱠᱩ ᱠᱚ ᱚᱲᱟᱜ ᱠᱟᱱ ᱛᱟᱦᱮᱱᱟ ᱛᱤᱥ ᱨᱮᱪᱚ᱾ ᱚᱲᱟᱜ ᱠᱟᱱ ᱛᱟᱦᱮᱱᱟᱠᱚ, ᱛᱚᱵᱮ ᱚᱸᱰᱮ ᱩᱱᱠᱩ ᱡᱚᱢᱤ ᱡᱟᱭᱜᱟ ᱨᱮᱱᱟᱜ ᱡᱷᱚᱜᱽᱲᱟ ᱛᱟᱦᱮᱸ ᱠᱟᱱ ᱛᱟᱠᱚᱣᱟ᱾ ᱛᱚ ᱛᱤᱨᱮ ᱚᱱᱟ ᱨᱮᱦᱚᱸ ᱟᱞᱮ ᱞᱮ ᱪᱟᱞᱟᱣ ᱞᱮᱱᱟ, ᱞᱮ ᱧᱮᱞ ᱠᱮᱜᱼᱟ᱾ ᱛᱚᱵᱮ ᱠᱮᱥ ᱠᱟᱛᱮ ᱦᱚᱸ ᱦᱚᱲ ᱠᱚ ᱰᱤᱜᱽᱨᱤ ᱟᱠᱟᱫ ᱛᱟᱦᱮᱱᱟ, ᱵᱟᱝᱢᱟ ᱦᱚᱲᱟᱜ ᱡᱟᱭᱜᱟ ᱠᱟᱱ ᱜᱮᱭᱟ ᱟᱨ ᱩᱱᱠᱩ ᱫᱚ ᱦᱚᱠᱫᱟᱨ ᱠᱚ ᱵᱟᱝ ᱠᱟᱱᱟ᱾ ᱛᱚᱵᱮ ᱚᱱᱠᱟ ᱞᱮᱠᱟᱛᱮ ᱟᱞᱮ ᱞᱮ ᱧᱮᱞ ᱠᱮᱫ ᱠᱷᱟᱡ ᱫᱚ, ᱟᱨ SDO ᱦᱚᱸ ᱟᱫᱮᱥ ᱮ ᱮᱢ ᱠᱟᱫ ᱛᱟᱦᱮᱱᱟ, ᱵᱚᱞᱮ ᱱᱩᱠᱩ ᱫᱚ ᱱᱚᱸᱰᱮ ᱠᱷᱚᱱ ᱩᱪᱷᱮᱫ ᱠᱚᱯᱮ, ᱵᱚᱞᱮ ᱱᱩᱠᱩ ᱫᱚ ᱦᱚᱠᱫᱟᱨ ᱠᱚ ᱵᱟᱝ ᱠᱟᱱᱟ᱾ ᱚᱱᱟ ᱞᱮᱠᱟᱛᱮ ᱧᱮᱞ ᱵᱟᱲᱟ ᱠᱮᱫ ᱠᱷᱟᱡ ᱞᱮ, ᱛᱚᱵᱮ ᱞᱮ, ᱟᱨ ᱚᱱᱟ ᱞᱟᱦᱟ ᱨᱮᱜᱮ ᱠᱚ ᱫᱟᱞ ᱫᱚᱠᱚ ᱫᱟᱞ ᱛᱟᱯᱟᱢ ᱠᱟᱱ ᱛᱟᱦᱮᱱᱟ, ᱛᱤᱨᱮ ᱚᱸᱰᱮ ᱚᱲᱟᱜ ᱠᱚ ᱵᱮᱱᱟᱣᱮᱫ ᱛᱟᱦᱮᱱᱟ ᱩᱱᱠᱩ ᱦᱚᱲ ᱠᱚ᱾ ᱛᱚᱵᱮ ᱦᱚᱲ ᱠᱚ ᱚᱲᱟᱜ ᱠᱚ ᱵᱮᱱᱟᱣᱮᱫ ᱛᱟᱦᱮᱱ ᱡᱚᱠᱷᱚᱡ ᱫᱚ ᱩᱱᱠᱩ ᱠᱚ ᱢᱮᱱᱫᱟ, "ᱵᱟᱝ, ᱱᱚᱣᱟ ᱡᱟᱭᱜᱟ ᱫᱚᱞᱮ ᱠᱤᱨᱤᱧ ᱠᱟᱫᱟ᱾" ᱛᱚᱵᱮ ᱠᱤᱨᱤᱧ ᱠᱟᱜ ᱠᱷᱟᱡ ᱯᱮ, ᱚᱠᱚᱭ ᱴᱷᱮᱡ ᱯᱮ ᱠᱤᱨᱤᱧ ᱠᱟᱫᱟ? "ᱵᱟᱝ, ᱟᱯᱮ ᱨᱮᱱ ᱡᱟᱦᱟᱸᱭ ᱫᱟᱫᱟ ᱜᱚᱲᱚᱢ ᱦᱟᱲᱟᱢ ᱛᱟᱠᱚ ᱴᱷᱮᱡ ᱞᱮ ᱠᱤᱨᱤᱧ ᱠᱟᱫᱟ᱾" ᱛᱚ ᱠᱟᱜᱚᱡᱽ ᱩᱫᱩᱜ ᱯᱮ, ᱠᱟᱜᱚᱡᱽ ᱫᱚ ᱵᱟᱹᱱᱩᱜ ᱛᱟᱞᱮᱭᱟ᱾ ᱩᱱ ᱡᱚᱠᱷᱚᱡ ᱫᱚ ᱯᱚᱭᱥᱟ ᱴᱟᱠᱟ ᱵᱤᱥᱣᱟᱥ ᱛᱟᱦᱮᱸ ᱠᱟᱱᱟ, ᱮᱢ ᱠᱟᱜᱼᱟ ᱞᱮ᱾ ᱛᱚ ᱚᱱᱠᱟ ᱫᱚ ᱪᱤᱠᱟ ᱞᱮ ᱢᱟᱱᱟᱣᱟ? ᱛᱚᱵᱮ ᱚᱱᱮ ᱚᱲᱟᱜ ᱵᱮᱱᱟᱣ ᱠᱚ ᱞᱟᱜᱟᱣ ᱮᱱᱟ, ᱪᱷᱟᱹᱯᱨᱤ ᱠᱮᱜᱼᱟ ᱠᱚ ᱠᱟᱹᱴᱤᱡ ᱢᱟᱨᱟᱝ᱾ ᱛᱚᱵᱮ ᱚᱱᱟ ᱛᱳᱲ ᱯᱷᱳᱲ ᱠᱚ ᱞᱟᱜᱟᱣ ᱮᱱᱟ, ᱚᱱᱟ ᱨᱮᱜᱮ ᱡᱷᱟᱜᱽᱲᱟ ᱡᱟᱱᱟᱢ ᱮᱱᱟ᱾ ᱛᱚᱵᱮ ᱯᱩᱨᱟᱹ ᱩᱱᱠᱩ ᱦᱚᱲ ᱟᱭᱳ ᱠᱚ ᱟᱵᱚᱨᱮᱱ ᱠᱚ ᱫᱟᱞ ᱠᱮᱫ ᱠᱚᱣᱟ, ᱠᱤᱪᱨᱤᱡ ᱠᱚ ᱨᱚᱲᱮᱡ ᱠᱮᱫ ᱛᱟᱠᱚᱣᱟ, ᱩᱱᱠᱩ ᱦᱟᱲᱟᱢ ᱦᱚᱲ ᱠᱚᱠᱚ ᱫᱟᱞ ᱠᱮᱫ ᱠᱚᱣᱟ, ᱯᱟᱸᱡᱽᱨᱟ ᱠᱚ ᱨᱟᱹᱯᱩᱫ ᱮᱫ ᱛᱟᱠᱚᱣᱟ᱾ ᱚᱱᱟ ᱚᱵᱚᱥᱛᱷᱟ ᱨᱮ ᱛᱷᱟᱱᱟ ᱠᱚ ᱪᱟᱞᱟᱣ ᱮᱱᱟ, ᱛᱷᱟᱱᱟ ᱨᱮᱠᱚ ᱢᱮᱛᱟ ᱠᱚ ᱠᱟᱱᱟ, "ᱯᱮᱦᱞᱮ ᱟᱯ ᱞᱳᱜ ᱤᱞᱟᱡᱽ ᱠᱟᱨᱟᱭᱮ, ᱤᱥᱠᱮ ᱵᱟᱫ ᱟᱯ ᱞᱳᱜ ᱠᱟ FIR ᱫᱟᱨᱡᱽ ᱠᱟᱨᱮᱝᱜᱮ᱾" ᱛᱚᱵᱮ ᱚᱠᱟ ᱱᱚᱣᱟ ᱛᱷᱟᱱᱟ ᱜᱮ, ᱚᱠᱟ ᱛᱷᱟᱱᱟ ᱠᱟᱱᱟ ᱦᱟᱸᱜ ᱚᱱᱟ ᱫᱚ? ᱢᱚᱦᱮᱥᱯᱩᱨ, ᱢᱚᱦᱮᱥᱯᱩᱨ᱾ ᱢᱚᱦᱮᱥᱯᱩᱨ᱾ ᱟᱨ ᱱᱩᱠᱩ ᱛᱷᱟᱱᱟ ᱨᱮᱱ ᱡᱟᱦᱟᱸᱭ ᱯᱩᱞᱤᱥ ᱠᱚ ᱦᱮᱡ ᱞᱮᱱ, ᱱᱩᱠᱩ ᱫᱚ ᱚᱠᱟ ᱨᱮᱱ? ᱯᱟᱹᱠᱩᱲ ᱨᱮᱱ ᱥᱮ ᱢᱚᱦᱮᱥᱯᱩᱨ? ᱱᱚᱣᱟ ᱫᱚ ᱯᱟᱹᱠᱩᱲ ᱨᱮᱱᱟᱜ ᱜᱷᱚᱴᱱᱟ ᱠᱟᱱᱟ ᱱᱚᱣᱟᱴᱟᱜ ᱫᱚ᱾ ᱛᱚᱵᱮ ᱚᱸᱰᱮᱱᱟᱜ ᱜᱷᱚᱴᱱᱟ ᱜᱮ ᱟᱞᱮ ᱫᱚ ᱚᱱᱟ ᱛᱤᱨᱮ ᱠᱟᱨᱣᱟᱭ ᱵᱟᱝ ᱦᱩᱭᱩᱜ ᱠᱟᱱ ᱛᱟᱦᱮᱱᱟ, ᱜᱨᱮᱯᱛᱟᱨ ᱵᱟᱝ ᱦᱩᱭᱩᱜ ᱛᱮᱜᱮ ᱟᱞᱮ ᱫᱚ ᱚᱸᱰᱮ ᱢᱤᱫᱴᱮᱱ ᱢᱩᱠᱷᱤᱭᱟᱞᱚᱭ, ᱡᱮᱞᱟ ᱢᱩᱠᱷᱤᱭᱟᱞᱚᱭ ᱠᱟᱱᱟ, ᱛᱚᱵᱮ ᱚᱸᱰᱮ ᱨᱮᱞᱤ ᱞᱟᱹᱜᱤᱫ ᱟᱞᱮ ᱫᱚ ᱞᱮ ᱜᱚᱴᱟᱣ ᱟᱠᱟᱫ ᱛᱟᱦᱮᱱᱟ ᱦᱚᱞᱟ ᱛᱮ᱾ ᱛᱚᱵᱮ ᱚᱱᱟ ᱨᱮᱞᱤ ᱞᱟᱦᱟ ᱦᱤᱞᱳᱜ ᱜᱮ ᱚᱱᱟ ᱧᱤᱫᱟᱹ ᱫᱚ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ ᱚᱸᱰᱮᱱ ᱠᱚ ᱯᱩᱞᱤᱥ ᱥᱟᱶᱛᱮ᱾ ᱠᱟᱛᱷᱟ ᱫᱚ ᱤᱱᱟᱹᱜ ᱜᱮᱭᱟ, ᱡᱟᱦᱟᱱᱟᱜ ᱵᱟᱹᱲᱛᱤ ᱪᱟᱹᱲᱛᱤ ᱫᱚ ᱵᱟᱹᱱᱩᱜᱼᱟ᱾ ᱟᱫᱚ ᱪᱮᱫ, ᱟᱫᱚ ᱱᱚᱣᱟ ᱨᱮ ᱡᱟᱦᱟᱸ ᱨᱟᱡᱽᱱᱳᱭᱛᱤᱠ ᱨᱮᱱᱟᱜ ᱡᱟᱦᱟᱸ ᱟᱯᱮ ᱡᱟᱦᱟᱸᱭ ᱯᱮ ᱥᱟᱯᱳᱨᱴᱟᱭ ᱠᱟᱱᱟ, ᱱᱚᱝᱠᱟᱱᱟᱜ ᱠᱟᱛᱷᱟ ᱠᱟᱱᱟ ᱥᱮ ᱩᱱᱠᱩ ᱮᱴᱟᱜ ᱠᱚ ᱡᱟᱦᱟᱸᱭ ᱠᱚ ᱨᱟᱡᱽᱱᱳᱭᱛᱤᱠ ᱫᱚᱞ ᱟᱨᱠᱤ, ᱯᱚᱞᱤᱴᱤᱠᱥ ᱯᱟᱨᱴᱤ ᱡᱟᱦᱟᱸᱭ ᱱᱚᱝᱠᱟᱱᱟᱜ ᱠᱟᱹᱢᱤ ᱠᱚ ᱠᱟᱹᱢᱤ ᱦᱚᱪᱚᱭᱮᱫᱟ? ᱵᱟᱝ, ᱵᱟᱝ, ᱮᱠᱫᱚᱢ ᱥᱚᱛᱚᱱᱛᱨᱚ ᱜᱮᱭᱟᱞᱮ᱾ ᱚᱱᱟᱨᱮ ᱥᱟᱢᱟᱡᱤᱠ ᱥᱚᱝᱜᱚᱴᱷᱚᱱ ᱠᱚ ᱥᱮᱞᱮᱫ ᱞᱮᱱᱟ ᱦᱚᱞᱟᱱᱟᱜ ᱨᱮᱞᱤ ᱨᱮ᱾ ᱵᱟᱹᱠᱤ ᱫᱚ ᱟᱞᱮ ᱫᱚ ᱡᱟᱦᱟᱸᱭ ᱯᱟᱨᱴᱤᱭᱟᱜ ᱥᱟᱦᱟᱨᱟ ᱥᱮ ᱯᱟᱨᱴᱤᱭᱟᱜ ᱤᱭᱟᱹ ᱫᱚ ᱵᱷᱚᱨᱥᱟ ᱨᱮᱫᱚ ᱵᱟᱹᱱᱩᱜ ᱞᱮᱭᱟ ᱟᱞᱮ ᱫᱚ᱾ ᱟᱨ ᱪᱤᱠᱟᱭ ᱱᱚᱝᱠᱟ ᱦᱩᱭᱩᱜ ᱠᱟᱱᱟ? ᱡᱷᱟᱲᱠᱷᱚᱸᱰ ᱢᱟ ᱦᱟᱸᱜ ᱟᱵᱚ ᱨᱮᱱ ᱢᱟᱱᱮ ᱥᱟᱱᱛᱟᱲ ᱨᱮᱱ ᱢᱩᱠᱷᱭᱟᱹ ᱢᱚᱱᱛᱨᱤ ᱠᱟᱱᱟᱭ, ᱦᱮᱸ? ᱟᱨ ᱟᱵᱚ ᱢᱚᱱᱮᱭᱟᱵᱚᱱ, ᱮᱴᱟᱜ ᱮᱴᱟᱜ ᱯᱚᱱᱚᱛ ᱨᱮᱱ ᱫᱚᱠᱚ ᱢᱚᱱᱮᱭᱟ ᱡᱮ ᱡᱷᱟᱲᱠᱷᱚᱸᱰ ᱜᱮ ᱡᱚᱛᱚ ᱠᱷᱚᱱᱟᱜ ᱥᱮᱯ ᱡᱟᱭᱜᱟ ᱠᱟᱱᱟ, ᱟᱨ ᱱᱚᱝᱠᱟ ᱡᱷᱟᱲᱠᱷᱚᱸᱰ ᱨᱮ ᱦᱟᱸᱜ ᱯᱮ ᱫᱟᱞ ᱦᱚᱪᱚᱜ ᱠᱟᱱᱟ ᱥᱮ ᱮᱴᱟᱜ ᱮᱴᱟᱜ ᱡᱟᱭᱜᱟ ᱠᱚᱨᱮ ᱦᱚᱸ ᱧᱮᱞᱚᱜ ᱠᱟᱱᱟ ᱫᱚᱢᱮ ᱠᱚ ᱟᱵᱚ ᱟᱹᱫᱤᱵᱟᱹᱥᱤ ᱠᱚᱜᱮ, ᱥᱟᱱᱛᱟᱲ ᱠᱚᱜᱮ ᱠᱚ ᱫᱟᱞ ᱦᱚᱪᱚᱜ ᱠᱟᱱᱟ᱾ ᱪᱤᱠᱟᱭ ᱱᱚᱝᱠᱟ ᱦᱩᱭᱩᱜ ᱠᱟᱱᱟ? ᱚᱠᱚᱭᱟᱜ ᱱᱚᱣᱟ ᱩᱱᱟᱹᱜ ᱥᱟᱦᱚᱥ ᱛᱟᱠᱚ, ᱚᱠᱚᱭᱟᱜ ᱥᱟᱦᱚᱥ ᱛᱮᱠᱚ ᱱᱚᱝᱠᱟ ᱠᱚ ᱜᱷᱚᱴᱚᱱᱟ ᱠᱚ ᱜᱷᱚᱴᱟᱣᱮᱫᱼᱟ? ᱱᱚᱣᱟ ᱫᱚ ᱢᱤᱫᱴᱮᱱ ᱤᱧ ᱵᱚᱸᱜᱟ ᱠᱟᱛᱷᱟ ᱱᱟᱜ ᱤᱧ ᱞᱟᱹᱭᱟᱢ ᱠᱟᱱᱟ, ᱱᱚᱣᱟ ᱫᱚ ᱮᱠᱮᱱ ᱵᱷᱳᱴ ᱵᱮᱝᱠ ᱨᱮᱱᱟᱜ ᱠᱟᱹᱢᱤ ᱪᱟᱞᱟᱜ ᱠᱟᱱᱟ ᱱᱚᱰᱮ ᱫᱚ᱾ ᱛᱤᱱᱟᱹᱜ ᱵᱟᱝᱞᱟᱫᱮᱥᱤ ᱢᱮᱱ ᱠᱮᱭᱟ ᱥᱮ ᱢᱩᱥᱞᱟᱹ ᱠᱚ ᱢᱮᱱ ᱠᱮᱭᱟ, ᱦᱮᱸ, ᱱᱩᱠᱩ ᱫᱚ ᱱᱚᱰᱮ ᱮᱱᱛᱮᱫ JMM ᱨᱮᱱ ᱵᱷᱳᱴᱟᱨ ᱠᱟᱱᱟ ᱠᱚ, ᱟᱨ ᱱᱩᱠᱩᱣᱟᱜ ᱵᱷᱳᱴ ᱛᱮᱜᱮ ᱟᱨ ᱦᱚᱲ ᱦᱚᱯᱚᱱ ᱠᱚᱣᱟᱜ ᱵᱷᱳᱴ ᱛᱮᱜᱮ ᱮᱱᱛᱮᱫ ᱫᱟᱲᱮᱜ ᱠᱟᱱᱟ, ᱟᱨ ᱱᱩᱠᱩᱣᱟᱜ ᱛᱮ ᱱᱤᱛᱚᱜ ᱡᱚᱱᱥᱚᱝᱠᱷᱭᱟ ᱛᱷᱚᱲᱟ ᱰᱷᱮᱨ ᱧᱚᱜ ᱜᱮᱛᱮ, ᱟᱫᱚ ᱚᱱᱟ ᱞᱮᱠᱟᱛᱮ ᱱᱤᱛᱚᱜ ᱫᱚ ᱩᱱᱠᱩ ᱠᱷᱤᱞᱟᱯ ᱫᱚ ᱵᱟᱠᱚ ᱨᱚᱲᱮᱫ ᱠᱟᱱᱟ᱾ ᱚᱱᱟᱛᱮ ᱱᱤᱛᱚᱜ ᱫᱚ ᱡᱚ ᱠᱩᱪ ᱵᱷᱤ ᱠᱟᱨ ᱨᱟᱦᱟ ᱦᱟᱭ, ᱦᱚᱲᱟᱜ ᱜᱮ ᱞᱚᱠᱥᱟᱱ ᱟᱨ ᱦᱚᱲᱟᱜ ᱜᱮ ᱦᱚᱲ ᱠᱷᱤᱞᱟᱯ ᱜᱮᱠᱚ ᱨᱚᱲᱮᱫ ᱠᱟᱱᱟ᱾ ᱟᱫᱚ ᱟᱵᱚᱨᱮᱱ ᱢᱩᱠᱠᱷᱚᱢᱚᱱᱛᱨᱤ ᱥᱮ ᱟᱵᱚᱨᱮᱱ ᱡᱟᱦᱟᱸᱭ ᱚᱱᱟ ᱠᱚᱨᱮᱱ ᱢᱟ ᱦᱟᱸᱜ ᱞᱟᱹᱴᱩ ᱞᱟᱹᱴᱩ ᱞᱤᱰᱟᱨᱥ ᱠᱚᱦᱚᱸ ᱢᱮᱱᱟᱜ ᱠᱚᱣᱟ, JMM ᱨᱮᱱ ᱞᱤᱰᱟᱨ ᱠᱚ ᱢᱮᱱᱟᱜ ᱠᱚᱣᱟ, ᱟᱫᱚ ᱱᱩᱠᱩ ᱡᱟᱦᱟᱱᱟᱜ ᱵᱟᱝ ᱠᱚ ᱨᱚᱲ ᱮᱫᱟ, ᱟᱵᱚ ᱨᱮᱱ ᱦᱚᱲ ᱠᱚᱠᱚ ᱫᱟᱞ ᱦᱚᱪᱚᱜ ᱠᱟᱱᱟ? ᱵᱟᱝ, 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 ᱱᱤᱛᱚᱜ ᱦᱟᱹᱵᱤᱡ ᱫᱚ ᱪᱮᱫ ᱦᱚᱸ ᱟᱹᱣᱨᱤ ᱠᱚ ᱨᱚᱲᱟ᱾ ᱟᱨ ᱧᱮᱞ ᱞᱮᱠᱷᱟᱱ ᱡᱷᱟᱲᱠᱷᱚᱸᱰ ᱨᱮ ᱮᱱᱛᱮᱫ ᱟᱭᱢᱟ ᱟᱭᱢᱟ ᱡᱟᱭᱜᱟ ᱨᱮ ᱚᱱᱠᱟ ᱨᱮ, ᱱᱚᱣᱟ ᱯᱟᱹᱠᱩᱲ ᱟᱰᱮ ᱯᱟᱥᱮᱢ ᱞᱟᱹᱭ ᱠᱮᱭᱟ ᱥᱮ ᱫᱩᱢᱠᱟᱢ ᱞᱟᱹᱭ ᱠᱮᱭᱟ, ᱛᱤᱱᱟᱹᱜ ᱢᱮᱱᱟᱜᱼᱟ᱾ ᱡᱚᱛᱚ ᱠᱷᱚᱱ ᱡᱟᱹᱥᱛᱤ ᱱᱚᱣᱟ SPT act ᱢᱮᱱᱟᱜ ᱛᱩᱞᱩᱡ ᱦᱚᱸ ᱦᱚᱲ ᱦᱚᱯᱚᱱᱟᱜ ᱫᱟᱱ ᱯᱚᱛᱨᱚ ᱞᱮᱠᱟᱛᱮ ᱟᱭᱢᱟ ᱡᱚᱢᱤ ᱡᱟᱭᱜᱟ ᱠᱚ ᱫᱚᱠᱷᱚᱞ ᱪᱟᱵᱟ ᱠᱮᱫ ᱛᱟᱠᱚᱣᱟ᱾ ᱟᱨ ᱢᱤᱫᱴᱮᱱ ᱢᱟ ᱡᱷᱟᱲᱠᱷᱚᱸᱰ ᱨᱮᱢ ᱧᱮᱞ ᱞᱮᱠᱷᱟᱡ ᱯᱟᱥᱮᱡ ᱟᱭᱢᱟ ᱚᱱᱠᱟ ᱦᱚᱸᱠᱚ ᱵᱮᱱᱟᱣ ᱠᱟᱱᱟ, ᱡᱟᱦᱟᱸᱭ ᱫᱚ ᱱᱩᱠᱩ ᱯᱚᱨᱡᱚᱴ ᱠᱚ ᱟᱵᱚᱨᱮᱱ ᱦᱚᱯᱚᱱ ᱮᱨᱟ ᱢᱤᱥᱨᱟ ᱠᱚ ᱫᱚᱦᱚ ᱠᱟᱛᱮᱫ ᱱᱤᱛᱚᱜ ᱪᱩᱱᱟᱣ ᱠᱚᱨᱮ ᱦᱚᱸᱠᱚ ᱡᱤᱛᱟᱹᱣ ᱟᱠᱟᱫ ᱠᱚᱣᱟ᱾ ᱢᱩᱠᱷᱤᱭᱟᱹ ᱢᱮᱱᱟᱜ ᱠᱚᱣᱟ, ᱡᱮᱞᱟ ᱯᱚᱨᱤᱥᱚᱫ ᱢᱮᱱᱟᱜ ᱠᱚᱣᱟ, ᱡᱮᱞᱟ ᱚᱫᱷᱭᱚᱠᱥ ᱢᱮᱱᱟᱜ ᱠᱚᱣᱟ, ᱥᱮ ᱟᱭᱢᱟ ᱟᱭᱢᱟ ᱯᱚᱫᱽ ᱨᱮ ᱢᱮᱱᱟᱜ ᱠᱚᱣᱟ᱾ ᱛᱮᱦᱮᱧ ᱞᱳᱠᱥᱚᱵᱷᱟ ᱦᱩᱭᱱᱟ, ᱞᱳᱠᱥᱚᱵᱷᱟ ᱪᱩᱱᱟᱣ ᱨᱮᱦᱚᱸ ᱯᱨᱟᱨᱛᱷᱤ ᱡᱟᱹᱥᱛᱤ ᱠᱚ ᱯᱷᱮᱰ ᱞᱮᱫ ᱠᱚᱣᱟ, ᱡᱟᱦᱟᱸᱭ ᱫᱚ ᱩᱱᱠᱩ ᱯᱚᱨᱡᱚᱴ ᱛᱮᱠᱚ ᱡᱟᱶᱟᱭ ᱠᱟᱱ᱾ ᱚᱱᱠᱟ ᱚᱱᱠᱟᱱᱟᱜ ᱜᱷᱚᱴᱱᱟ᱾ ᱟᱫᱚ ᱱᱚᱣᱟ ᱩᱱᱠᱩ ᱫᱚ ᱵᱟᱠᱚ ᱨᱚᱲᱟ ᱱᱩᱠᱩ ᱫᱚ, ᱪᱮᱫᱟᱜ ᱛᱮ ᱱᱩᱠᱩ ᱠᱚ ᱧᱮᱞ ᱮᱫᱟ ᱱᱩᱠᱩᱣᱟᱜ ᱵᱷᱳᱴ ᱛᱮᱜᱮ ᱠᱚ ᱫᱟᱲᱮᱜ ᱠᱟᱱᱟ, ᱱᱩᱠᱩ ᱵᱷᱳᱴ ᱠᱚ ᱮᱢᱟᱭ ᱠᱟᱱᱟ, ᱚᱱᱟ ᱞᱮᱠᱟᱛᱮ ᱩᱱᱠᱩ ᱠᱷᱤᱞᱟᱯ ᱫᱚ ᱵᱟᱠᱚ ᱨᱚᱲᱟ ᱮᱱᱛᱮᱫ᱾ ᱵᱟᱵᱩᱞᱟᱞ ᱢᱟᱨᱟᱱᱰᱤ ᱜᱚᱝᱠᱮ, ᱱᱚᱣᱟ ᱤᱫᱤ ᱠᱟᱛᱮ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱜᱚᱝᱠᱮᱭ ᱪᱤᱴᱷᱤ ᱠᱟᱣᱫᱮᱭᱟ, ᱱᱚᱣᱟ ᱵᱟᱠᱷᱨᱟ ᱛᱮ ᱟᱢᱟᱜ ᱪᱮᱫ ᱢᱮᱱ? ᱪᱤᱴᱷᱤ ᱠᱟᱣᱫᱮᱭᱟᱭ, ᱱᱚᱣᱟ ᱢᱟ ᱢᱚᱡᱽ ᱠᱟᱛᱷᱟ ᱠᱟᱱᱟ᱾ ᱟᱯᱱᱟᱨᱟᱜ ᱦᱚᱠ ᱟᱨ ᱚᱫᱷᱤᱠᱟᱨ ᱞᱟᱹᱜᱤᱫ ᱛᱮᱦᱮᱧ ᱵᱟᱵᱩᱞᱟᱞ ᱢᱟᱨᱟᱱᱰᱤ ᱡᱟᱦᱟᱱᱟᱜ ᱜᱮ ᱨᱚᱲ ᱨᱟᱠᱟᱵ ᱠᱟᱜ, ᱡᱚᱛᱚ ᱚᱱᱟ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱡᱟᱦᱟᱱ ᱵᱟᱹᱲᱤᱡ ᱠᱟᱛᱷᱟ ᱢᱟ ᱵᱟᱭ ᱨᱚᱲ ᱠᱟᱜᱼᱟ᱾ ᱡᱮ ᱦᱚᱲ ᱦᱚᱯᱚᱱᱟᱜ ᱡᱚᱱᱥᱚᱝᱠᱷᱭᱟ ᱪᱤᱠᱟᱹᱛᱮ ᱜᱷᱟᱴᱟᱜ ᱠᱟᱱᱟ, ᱪᱤᱠᱟᱹᱛᱮ ᱟᱵᱚ ᱵᱟᱲᱦᱟᱜ ᱛᱟᱵᱚᱱᱟ, ᱱᱚᱣᱟ ᱠᱚ ᱵᱤᱥᱮᱥ ᱜᱮ ᱨᱚᱲ ᱠᱟᱜᱼᱟ᱾ ᱯᱟᱹᱦᱤᱞᱟᱜ ᱡᱟᱦᱟᱸ ᱡᱚᱱᱜᱚᱱᱱᱟ ᱟᱫᱷᱟᱨ ᱛᱮᱢ ᱧᱮᱞ ᱞᱮᱠᱷᱟᱡ ᱟᱨ ᱱᱤᱛᱚᱜᱟᱜ ᱡᱟᱦᱟᱸ ᱟᱵᱚᱣᱟᱜ ᱦᱚᱲ ᱦᱚᱯᱚᱱᱟᱜ ᱡᱚᱱᱥᱚᱝᱠᱷᱭᱟᱢ ᱧᱮᱞ ᱞᱮᱠᱷᱟᱡ, ᱛᱚᱵᱮ ᱟᱹᱰᱤ ᱟᱭᱢᱟ ᱮᱱᱛᱮᱫ ᱱᱚᱣᱟ ᱨᱮ ᱚᱱᱛᱚᱨ ᱢᱮᱱᱟᱜᱼᱟ᱾ ᱟᱫᱚ ᱱᱚᱣᱟ ᱢᱟ ᱟᱯᱱᱟᱨ ᱦᱚᱲ ᱞᱟᱹᱜᱤᱫ ᱜᱮ, ᱟᱯᱱᱟᱨᱟᱜ ᱚᱫᱷᱤᱠᱟᱨ ᱞᱟᱹᱜᱤᱫ, ᱟᱯᱱᱟᱨ ᱦᱚᱲ ᱦᱚᱯᱚᱱ ᱨᱩᱠᱷᱤᱭᱟᱹ ᱞᱟᱹᱜᱤᱫ ᱜᱮ ᱱᱚᱣᱟᱭ ᱨᱚᱲ ᱠᱟᱜᱼᱟ᱾ ᱟᱫᱚ ᱱᱚᱣᱟ ᱨᱮᱫᱚ ᱵᱟᱹᱲᱤᱡ ᱫᱚ ᱪᱮᱫᱟᱜ ᱤᱧ ᱢᱮᱱᱟ, ᱤᱧ ᱥᱟᱨᱦᱟᱣ ᱡᱟᱹᱨᱩᱲ ᱠᱟᱱᱟ ᱡᱮ ᱵᱟᱵᱩᱞᱟᱞ ᱜᱚᱢᱠᱮ ᱟᱹᱰᱤ ᱢᱚᱡᱽ ᱜᱮ ᱱᱚᱣᱟ ᱠᱟᱛᱷᱟᱭ ᱨᱟᱠᱟᱵ ᱠᱟᱜᱼᱟ, ᱱᱚᱣᱟ ᱦᱩᱭᱩᱜ ᱡᱟᱹᱨᱩᱲ ᱠᱟᱱᱟ᱾ ᱟᱪᱪᱷᱟ, ᱟᱯᱮ ᱪᱮᱫ ᱠᱚᱯᱮ ᱠᱷᱚᱡᱚᱜ ᱠᱟᱱᱟ ᱚᱸᱰᱮ ᱥᱴᱩᱰᱮᱱᱴ ᱠᱚ ᱱᱚᱜᱼᱚᱭ ᱱᱚᱝᱠᱟ ᱡᱮᱠᱚ ᱥᱠᱩᱞ ᱠᱮᱢᱯᱟᱥ ᱨᱮ ᱥᱮ ᱦᱳᱥᱴᱮᱞ ᱠᱮᱢᱯᱟᱥ ᱨᱮ ᱦᱮᱡ ᱠᱟᱛᱮᱫ ᱠᱚ ᱫᱟᱞ ᱠᱮᱫ ᱯᱮᱭᱟ ᱟᱨ ᱠᱮᱥ ᱦᱚᱸᱠᱚ ᱠᱮᱥ ᱟᱫ ᱯᱮᱭᱟ, ᱟᱯᱮ ᱱᱮᱠᱥᱴ ᱟᱨ ᱪᱮᱫ ᱥᱴᱮᱯ ᱯᱮ ᱦᱟᱛᱟᱣᱟ ᱥᱮ ᱪᱮᱫ ᱯᱮ ᱠᱷᱚᱡᱚᱜ ᱠᱟᱱᱟ ᱵᱤᱪᱟᱹᱨ? ᱵᱤᱪᱟᱹᱨ ᱫᱚ ᱛᱮᱦᱮᱧ ᱱᱟᱜ ᱟᱞᱮ ᱦᱚᱸᱞᱮ ᱜᱚᱴᱟᱭᱮᱫ ᱠᱟᱱᱟ, ᱥᱮ ᱢᱤᱢᱤᱫ ᱦᱟᱸᱜ ᱥᱟᱢᱟᱡᱤᱠ ᱥᱚᱝᱜᱚᱴᱷᱚᱱ ᱠᱚᱦᱚᱸ ᱠᱚ ᱟᱞᱮ ᱟᱭᱢᱟ ᱥᱟᱞᱦᱟ ᱢᱚᱥᱞᱟ ᱠᱚ ᱮᱢᱟᱣᱟᱞᱮ ᱠᱟᱱᱟ᱾ ᱟᱨ ᱥᱟᱞᱦᱟ ᱦᱟᱛᱟᱣ ᱠᱟᱛᱮ ᱜᱮ ᱱᱟᱜ ᱛᱮᱦᱮᱧ ᱡᱟᱦᱟᱸ ᱟᱭᱢᱟ ᱟᱭᱢᱟ ᱫᱷᱟᱨᱟ ᱚᱱᱠᱟᱱᱟᱜ ᱠᱚ ᱞᱟᱜᱟᱣ ᱟᱠᱟᱫ ᱞᱮᱭᱟ, ᱡᱟᱦᱟᱸ ᱫᱚ ᱵᱮᱵᱩᱱᱤᱭᱟᱫᱤ ᱜᱮᱭᱟ᱾ ᱚᱱᱟ ᱟᱢᱟᱜ ᱡᱟᱦᱟᱸ ᱜᱷᱚᱴᱚᱱᱟ ᱜᱷᱚᱴᱟᱣ ᱞᱮᱱ, ᱚᱱᱟ ᱢᱟ ᱡᱚᱛᱚ ᱟᱢᱤᱧ ᱞᱟᱹᱭᱟᱫ ᱢᱮᱭᱟ᱾ ᱟᱫᱚ ᱮᱱᱮ ᱤᱱᱟᱹ ᱨᱮᱜᱮ ᱡᱟᱦᱟᱸ ᱛᱤᱱᱟᱹᱜ ᱜᱷᱚᱴᱚᱱᱟ ᱵᱟᱝ ᱜᱷᱚᱴᱟᱣ ᱠᱟᱱᱟ, ᱚᱱᱟ ᱠᱷᱚᱱ ᱵᱟᱹᱲᱛᱤ ᱥᱟᱹᱲᱛᱤ ᱩᱞᱴᱟᱹ ᱯᱷᱩᱞᱴᱟᱹ ᱚᱱᱠᱟᱱᱟᱜ ᱫᱷᱟᱨᱟ ᱞᱟᱜᱟᱣ ᱟᱨ ᱠᱮᱥ, ᱟᱨ ᱱᱚᱣᱟ ᱨᱮ ᱥᱚᱨᱠᱟᱨ ᱡᱮ ᱵᱟᱭ ᱨᱚᱲ ᱨᱟᱠᱟᱵ, ᱟᱯᱱᱟᱨ ᱨᱮᱱ ᱥᱚᱨᱠᱟᱨ, ᱟᱵᱚ ᱡᱮᱭᱥᱮ ᱵᱚᱱ ᱵᱟᱰᱟᱭ ᱠᱟᱱᱟ, ᱱᱚᱰᱮ ᱫᱚ ᱟᱞᱮ ᱫᱚ ᱡᱟᱣ ᱜᱮᱞᱮ ᱨᱚᱲᱟ ᱡᱮ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱨᱮᱱ ᱢᱤᱫ ᱦᱚᱲ ᱢᱩᱠᱷᱭᱚᱢᱚᱱᱛᱨᱤ ᱠᱟᱱ ᱛᱟᱵᱚᱱᱟᱭ᱾ ᱢᱮᱱᱠᱷᱟᱱ ᱛᱮᱦᱮᱧ ᱦᱚᱲ ᱢᱩᱠᱷᱭᱚᱢᱚᱱᱛᱨᱤ ᱛᱟᱦᱮᱱ ᱛᱩᱞᱩᱡ ᱡᱮ ᱦᱚᱲ ᱜᱤᱫᱽᱨᱟᱹ ᱠᱚᱜᱮ ᱟᱯᱱᱟᱨ ᱦᱳᱥᱴᱮᱞ ᱨᱮ ᱥᱩᱨᱚᱠᱥᱤᱛ ᱵᱟᱠᱚ ᱛᱟᱦᱮᱱᱟ, ᱦᱮᱸ, ᱟᱯᱱᱟᱨ ᱨᱮᱱ ᱱᱩᱠᱩ ᱦᱚᱲ ᱦᱚᱯᱚᱱ ᱠᱚᱣᱟᱜ ᱡᱚᱢᱤ ᱡᱟᱭᱜᱟ ᱱᱤᱞᱟᱹᱢᱚᱜ ᱛᱟᱠᱚᱣᱟ᱾ ᱟᱫᱚ ᱱᱚᱣᱟ ᱠᱚ ᱞᱟᱹᱜᱤᱫ ᱫᱚ ᱮᱱᱛᱮᱫ ᱥᱚᱨᱠᱟᱨ ᱜᱮ ᱟᱞᱮ ᱫᱚ ᱫᱳᱥᱤ ᱞᱮ ᱴᱷᱟᱨᱟᱣ ᱫᱮ ᱠᱟᱱᱟ᱾ ᱟᱪᱪᱷᱟ, ᱟᱪᱪᱷᱟ, ᱟᱪᱪᱷᱟ᱾ ᱟᱨ ᱪᱮᱫ ᱱᱮᱠᱥᱴ ᱥᱴᱮᱯ ᱟᱯᱮᱭᱟᱜ ᱪᱮᱫ ᱦᱩᱭᱩᱜᱼᱟ? ᱱᱮᱠᱥᱴ ᱥᱴᱮᱯ ᱫᱚ ᱪᱮᱫ, ᱱᱤᱛᱚᱜ ᱫᱚ ᱦᱚᱲ ᱦᱚᱯᱚᱱᱟᱜ ᱥᱮ ᱫᱤᱥᱚᱢ ᱦᱚᱲᱟᱜ ᱜᱮ ᱜᱚᱲᱚ ᱜᱚᱯᱚᱲᱚ ᱞᱮ ᱠᱷᱚᱡᱚᱜᱼᱟ᱾ ᱢᱟᱱᱮ ᱡᱟᱦᱟᱸ ᱧᱮᱞᱚᱜᱚᱜ ᱠᱟᱱ ᱛᱤᱧ ᱱᱚᱜᱼᱚ ᱱᱚᱝᱠᱟ ᱵᱮᱵᱩᱱᱤᱭᱟᱫᱤ ᱟᱞᱮ ᱪᱮᱛᱟᱱ ᱨᱮ ᱫᱷᱟᱨᱟ ᱠᱚ ᱞᱟᱜᱟᱣ ᱠᱟᱱᱟ, ᱟᱞᱮᱭᱟᱜ ᱪᱮᱛᱟᱱ ᱨᱮ ᱚᱛᱛᱟᱪᱟᱨ ᱦᱩᱭᱩᱜ ᱠᱟᱱᱟ᱾ ᱟᱫᱚ ᱱᱚᱣᱟ ᱫᱚ ᱫᱤᱥᱚᱢ ᱦᱚᱲ ᱴᱷᱮᱱ ᱜᱮ ᱟᱞᱮ ᱫᱚ ᱥᱟᱦᱟᱨᱟ ᱞᱮ ᱠᱷᱚᱡᱚᱜᱼᱟ ᱡᱮ ᱪᱤᱠᱟᱹᱛᱮ ᱟᱞᱮ ᱱᱮᱭᱟᱭ ᱞᱮ ᱧᱟᱢᱟ, ᱪᱤᱠᱟᱹᱛᱮ ᱟᱵᱚ ᱦᱚᱲ ᱦᱚᱯᱚᱱ ᱥᱩᱨᱚᱠᱪᱷᱤᱛ ᱵᱚᱱ ᱛᱟᱦᱮᱱᱟ᱾ ᱟᱫᱚ ᱵᱟᱹᱠᱤ ᱟᱞᱮ ᱫᱚ ᱫᱤᱥᱚᱢ ᱦᱚᱲ ᱴᱷᱮᱱ ᱜᱮ ᱜᱚᱦᱟᱨ ᱞᱮ ᱞᱟᱜᱟᱣᱟ, ᱟᱞᱮ ᱮᱥᱠᱟᱨ ᱫᱚ ᱪᱮᱫ ᱞᱮ ᱪᱤᱠᱟᱹ ᱫᱟᱲᱮᱭᱟᱜᱼᱟ? ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱱᱤᱛ ᱞᱮᱠᱟ ᱫᱚ ᱚᱱᱠᱟ ᱜᱮ᱾ ᱴᱷᱤᱠ, ᱴᱷᱤᱠ᱾